ᱠᱟᱨᱟᱢ ᱵᱤᱱᱛᱤ 12 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱛᱟᱦᱟᱨᱤ ᱛᱟᱱᱟᱱᱟ ᱛᱟᱨᱟᱱᱟ, ᱛᱟᱦᱟᱨᱤ ᱛᱟᱱᱟᱱᱟ ᱡᱩᱦᱩ, ᱛᱟᱦᱟᱨᱤ ᱛᱟᱱᱟᱱᱟ ᱛᱟᱨᱟᱱᱟ, ᱱᱟᱱᱟ ᱡᱮ, ᱛᱟᱦᱟᱨᱤ ᱛᱟᱱᱟᱱᱟ ᱛᱟᱨᱟᱱᱟ, ᱱᱟᱱᱟ ᱡᱮ᱾ ᱫᱩᱥᱮ ᱫᱩᱥᱮ ᱦᱚᱦᱚᱣᱟᱭ ᱯᱮ, ᱡᱚᱞᱚᱠᱟᱯᱩᱨᱤ ᱨᱮᱱ ᱵᱳᱣᱟᱲ ᱨᱟᱡᱽ ᱫᱚ, ᱡᱚᱞᱚᱠᱟᱯᱩᱨᱤ ᱨᱮ ᱫᱷᱟᱹᱨᱛᱤ ᱯᱩᱨᱤ ᱵᱚᱱ ᱛᱮᱭᱟᱨ ᱦᱚᱪᱚᱭᱮ᱾ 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 ᱚᱜᱚᱢ ᱫᱚᱨᱭᱟ ᱵᱷᱤᱛᱨᱤ ᱨᱮ ᱛᱟᱦᱮᱸ ᱠᱟᱱᱮ ᱩᱱᱤ ᱵᱳᱣᱟᱲ ᱨᱟᱡᱽ ᱫᱚ ᱞᱤᱴᱟᱹ ᱜᱚᱸᱥᱟᱭᱟᱜ ᱟᱲᱟᱝ ᱮ ᱟᱸᱡᱚᱢ ᱠᱮᱫ ᱠᱷᱟᱱ ᱜᱮ ᱩᱱᱤ ᱦᱚᱸ ᱩᱱᱨᱮ ᱟᱫᱚ ᱩᱰᱩᱠ ᱦᱮᱡ ᱮᱱᱟᱭ᱾ ᱞᱤᱴᱟᱹ ᱜᱚᱸᱥᱟᱭᱟᱜ ᱥᱟᱢᱟᱝ ᱨᱮ ᱥᱮᱴᱮᱨ ᱠᱟᱛᱮᱫ ᱜᱮ ᱩᱱᱤ ᱫᱚ ᱡᱚᱲ ᱛᱤᱛᱮ ᱡᱚᱦᱟᱨ ᱠᱟᱛᱮᱭ ᱞᱟᱹᱭ ᱠᱮᱫᱟ, "ᱜᱚᱸᱥᱟᱭ, ᱢᱟ ᱞᱟᱹᱭ ᱢᱮ, ᱪᱮᱫ ᱞᱮᱠᱟᱱᱟᱜ ᱤᱧ ᱠᱟᱹᱢᱤ ᱞᱮᱠᱷᱟᱱ ᱟᱢᱤᱧ ᱥᱚᱯᱚᱦᱚᱫ ᱫᱟᱲᱮᱭᱟᱢᱟ᱾" ᱩᱱᱨᱮ ᱞᱤᱴᱟᱹᱭ ᱞᱟᱹᱭ ᱠᱮᱫᱟ, "ᱮᱦᱳ ᱵᱳᱣᱟᱲ ᱨᱟᱡᱽ, ᱡᱚᱞᱟᱯᱩᱨᱤ ᱪᱮᱛᱟᱱ ᱨᱮ ᱫᱷᱟᱹᱨᱛᱤᱯᱩᱨᱤ ᱛᱮᱭᱟᱨ ᱞᱟᱹᱠᱛᱤᱜ ᱠᱟᱱᱟ᱾ ᱟᱨ ᱚᱱᱟ ᱤᱫᱤ ᱠᱟᱛᱮᱫ ᱱᱤᱛᱚᱜ ᱤᱧ ᱧᱮᱞ ᱮᱫᱟ, ᱟᱢ ᱵᱮᱜᱚᱨ ᱱᱚᱣᱟ ᱠᱟᱹᱢᱤ ᱫᱚ ᱮᱠᱟᱞ ᱜᱮ ᱵᱟᱝ ᱜᱟᱱᱚᱜᱼᱟ᱾ ᱪᱮᱫᱟᱜ ᱥᱮ ᱯᱟᱛᱟᱞ ᱨᱮ ᱢᱮᱱᱟᱜ ᱚᱛ ᱦᱟᱥᱟ ᱱᱤᱛᱚᱜ ᱫᱚ ᱡᱚᱞᱚᱠᱯᱩᱨᱤ ᱪᱮᱛᱟᱱ ᱨᱮ ᱨᱟᱠᱟᱵ ᱟᱹᱜᱩ ᱦᱩᱭᱩᱜᱼᱟ᱾ ᱟᱨ ᱚᱸᱰᱮ ᱦᱚᱨᱚ ᱫᱮᱭᱟ ᱨᱮᱭ ᱯᱤᱴᱤ ᱟᱠᱟᱱ ᱩᱱᱤ ᱠᱟᱹᱨᱤᱱᱟᱹᱜᱤᱱ ᱵᱤᱧ ᱪᱮᱛᱟᱱ ᱨᱮ ᱫᱚᱲᱚᱢ ᱟᱠᱟᱱ ᱥᱚᱱᱟ ᱛᱷᱟᱹᱨᱤ ᱨᱮ ᱚᱱᱟ ᱫᱚ ᱫᱚᱦᱚᱭ ᱦᱩᱭᱩᱜᱼᱟ᱾ ᱤᱱᱟᱹ ᱠᱷᱟᱱ ᱜᱮ ᱫᱷᱟᱹᱨᱛᱤᱯᱩᱨᱤ ᱛᱮᱭᱟᱨ ᱫᱚ ᱜᱟᱱᱚᱜᱼᱟ᱾ ᱟᱫᱚ ᱱᱤᱛᱚᱜ ᱫᱚ ᱱᱟᱦᱟᱜ ᱚᱱᱟ ᱠᱟᱹᱢᱤ ᱤᱫᱤ ᱠᱟᱛᱮᱫ ᱟᱢ ᱜᱮᱢ ᱩᱯᱩᱫ ᱠᱟᱱᱟ ᱥᱮ ᱵᱟᱝ?" ᱞᱤᱴᱟᱹ ᱜᱚᱸᱥᱟᱭᱟᱜ ᱚᱱᱟ ᱠᱟᱛᱷᱟ ᱟᱸᱡᱚᱢ ᱠᱟᱛᱮᱫ ᱜᱮ ᱵᱳᱣᱟᱲ ᱨᱟᱡᱽ ᱫᱚᱭ ᱞᱟᱹᱭ ᱠᱮᱫᱟ, "ᱜᱚᱸᱥᱟᱭ, ᱡᱟᱦᱟᱸ ᱛᱤᱱᱟᱹᱜ ᱜᱮ ᱟᱸᱴ ᱟᱱᱟᱜ ᱠᱟᱹᱢᱤ ᱦᱩᱭ ᱦᱚᱪᱚᱣᱟᱱ, ᱟᱢᱟᱜ ᱠᱟᱛᱷᱟ ᱨᱮᱫᱚ ᱛᱤᱥ ᱦᱚᱸ ᱵᱟᱹᱧ ᱵᱟᱝᱟ᱾" ᱚᱱᱟ ᱞᱟᱹᱭ ᱠᱟᱛᱮᱫ ᱜᱮ ᱩᱱᱤ ᱫᱚ ᱵᱚᱭᱞᱟᱝ ᱵᱚᱭᱞᱟᱝ ᱠᱟᱛᱮᱫ ᱟᱫᱚ ᱯᱟᱛᱟᱞᱯᱩᱨᱤ ᱥᱮᱫ ᱮ ᱥᱩᱸᱫᱩᱡ ᱵᱚᱞᱚᱭᱮᱱᱟ᱾ ᱯᱟᱛᱟᱞ ᱨᱮ ᱥᱮᱱ ᱠᱟᱛᱮᱫ ᱧᱟᱢ ᱠᱮᱫᱟᱭ ᱚᱛ ᱦᱟᱥᱟ᱾ ᱧᱟᱢ ᱠᱟᱛᱮᱫ ᱜᱮ ᱩᱱᱤ ᱦᱚᱸ ᱚᱸᱰᱮᱱᱟᱜ ᱚᱱᱟ ᱚᱛ ᱦᱟᱥᱟ ᱦᱟᱹᱢᱵᱩᱲ ᱢᱤᱫ ᱠᱟᱛᱮᱫ ᱫᱚᱨᱭᱟ ᱪᱮᱛᱟᱱ ᱥᱮᱫ ᱟᱫᱚ ᱦᱤᱡᱩᱜ ᱞᱟᱹᱜᱤᱫ ᱛᱮᱭ ᱨᱮᱞᱟᱣᱮᱱᱟ᱾ ᱢᱮᱱᱠᱷᱟᱱ ᱡᱚᱞᱚᱠᱯᱩᱨᱤ ᱵᱷᱤᱛᱨᱤ ᱨᱮ ᱦᱤᱡᱩᱜ ᱦᱤᱡᱩᱜ ᱛᱮᱜᱮ ᱦᱟᱹᱢᱵᱩᱲ ᱢᱤᱫ ᱟᱠᱟᱫ ᱮ ᱢᱤᱫ ᱢᱚᱪᱟ ᱨᱮᱱᱟᱜ ᱦᱟᱥᱟ ᱫᱚ ᱫᱟᱜ ᱮ ᱧᱟᱢ ᱠᱮᱫ ᱠᱷᱟᱱ ᱜᱮ ᱟᱫᱚ ᱞᱚᱫᱽᱜᱚ ᱞᱚᱯᱚᱨᱮᱱᱟ ᱠᱷᱟᱱ ᱜᱮ ᱡᱷᱚᱛᱚ ᱚᱛ ᱦᱟᱥᱟ ᱞᱚᱦᱚᱨ ᱞᱚᱯᱚᱨ ᱠᱟᱛᱮᱫ ᱟᱨᱦᱚᱸ ᱯᱟᱛᱟᱞ ᱨᱮᱜᱮ ᱧᱩᱨᱩ ᱨᱩᱣᱟᱹᱲᱮᱱᱟ᱾ ᱩᱱᱨᱮ ᱩᱱᱤ ᱵᱳᱣᱟᱲ ᱦᱚᱸ ᱦᱟᱹᱱᱤ ᱢᱟᱸᱜᱟᱲ ᱞᱮᱠᱟᱜᱮ ᱥᱚᱱᱟ ᱛᱷᱟᱹᱨᱤ ᱴᱷᱮᱱᱮ ᱛᱟᱺᱜᱤ ᱟᱠᱟᱫ ᱩᱱᱤ ᱞᱤᱴᱟᱹ ᱜᱚᱸᱥᱟᱭ ᱥᱟᱢᱟᱝ ᱨᱮ ᱮᱠᱷᱮᱱᱟᱜ ᱛᱮᱜᱮ ᱟᱫᱚᱭ ᱥᱮᱴᱮᱨᱮᱱᱟ᱾ ᱞᱤᱴᱟᱹ ᱜᱚᱸᱥᱟᱭ ᱩᱱᱨᱮ ᱠᱩᱠᱞᱤᱭ ᱫᱚᱦᱚ ᱠᱮᱫᱟ, "ᱪᱮᱞᱮ ᱦᱳ ᱵᱳᱣᱟᱲ ᱨᱟᱡᱽ, ᱩᱠᱩᱨᱟᱱ ᱛᱟᱢ ᱚᱛ ᱦᱟᱥᱟ ᱫᱚ?" ᱞᱤᱴᱟᱹ ᱜᱚᱸᱥᱟᱭᱟᱜ ᱚᱱᱟ ᱠᱟᱛᱷᱟ ᱟᱸᱡᱚᱢ ᱠᱟᱛᱮᱫ ᱜᱮ ᱵᱳᱣᱟᱲ ᱨᱟᱡᱽ ᱫᱚᱭ ᱞᱟᱹᱭ ᱨᱩᱣᱟᱹᱲ ᱠᱮᱫᱟ, "ᱜᱚᱸᱥᱟᱭ, ᱟᱹᱰᱤ ᱜᱟᱱ ᱨᱤᱠᱟᱹ ᱠᱟᱛᱮᱫ ᱦᱚᱸ ᱚᱱᱟ ᱫᱚ ᱵᱟᱝᱜᱤᱧ ᱟᱹᱜᱩ ᱥᱮᱴᱮᱨ ᱫᱟᱲᱮᱭᱟᱫᱟ᱾ ᱟᱛᱨᱟ ᱥᱟᱺᱜᱤᱧ ᱦᱟᱹᱵᱤᱡ ᱤᱧ ᱟᱹᱜᱩ ᱞᱮᱫ ᱜᱮᱭᱟ, ᱢᱮᱱᱠᱷᱟᱱ ᱚᱛ ᱦᱟᱥᱟ ᱫᱚ ᱫᱟᱜ ᱛᱮ ᱞᱚᱦᱚᱫ ᱞᱚᱯᱷᱚᱨ ᱞᱚᱯᱷᱚᱨ ᱠᱟᱛᱮᱫ ᱟᱨᱦᱚᱸ ᱚᱱᱟ ᱯᱟᱛᱟᱞ ᱨᱮᱜᱮ ᱚᱱᱟ ᱫᱚ ᱧᱩᱨᱩ ᱨᱩᱣᱟᱹᱲᱮᱱᱟ᱾" ᱚᱱᱟ ᱠᱟᱛᱷᱟ ᱟᱸᱡᱚᱢ ᱠᱟᱛᱮᱫ ᱜᱮ ᱞᱤᱴᱟᱹ ᱜᱚᱸᱥᱟᱭ ᱫᱚ ᱟᱨᱦᱚᱸ ᱟᱹᱰᱤ ᱜᱟᱱᱮ ᱵᱷᱟᱵᱽᱱᱟᱭᱮᱱᱟ᱾ ᱚᱱᱠᱟᱜᱮ ᱩᱱᱨᱮ ᱟᱫᱚᱭ ᱩᱭᱦᱟᱹᱨ ᱵᱷᱟᱹᱵᱤᱛ ᱮᱫᱟ᱾ ᱚᱱᱠᱟᱱ ᱚᱠᱛᱚ ᱴᱟᱴᱠᱟᱭ ᱩᱭᱦᱟᱹᱨ ᱧᱟᱢ ᱠᱮᱫᱟ ᱚᱜᱚᱢ ᱫᱚᱨᱭᱟ ᱨᱮ ᱢᱮᱱᱟᱭ ᱩᱱᱤ ᱤᱪᱟᱹᱜ ᱨᱟᱡᱟᱜ ᱠᱟᱛᱷᱟ᱾ ᱪᱮᱫᱟᱜ ᱥᱮ ᱚᱱᱟ ᱚᱜᱚᱢ ᱫᱚᱨᱭᱟ ᱨᱮᱫᱚ ᱮᱴᱟᱜ ᱠᱚ ᱨᱟᱡᱽ ᱞᱮᱠᱟ ᱩᱱᱤ ᱦᱚᱸ ᱟᱹᱰᱤ ᱫᱟᱲᱮᱭᱟᱱᱤᱡ ᱦᱚᱲ ᱜᱮ ᱠᱟᱱᱟᱭ᱾ ᱚᱱᱟᱛᱮ ᱩᱱᱤ ᱤᱪᱟᱹᱜ ᱨᱟᱡᱽ ᱚᱱᱟ ᱠᱟᱹᱢᱤ ᱨᱮᱭ ᱴᱮᱠᱟᱣ ᱠᱟᱭ ᱞᱟᱹᱜᱤᱫ ᱛᱮ ᱩᱱᱤ ᱞᱤᱴᱟᱹ ᱜᱚᱸᱥᱟᱭ ᱫᱚ ᱟᱭᱟᱜ ᱢᱚᱱᱮ ᱵᱷᱤᱛᱨᱤ ᱨᱮ ᱟᱫᱚᱭ ᱜᱚᱴᱟ ᱠᱮᱫᱟ᱾ ᱟᱫᱚ ᱜᱚᱴᱟᱣᱟᱠᱟᱫ ᱮ ᱚᱱᱟ ᱢᱚᱱᱮ ᱨᱮᱱᱟᱜ ᱠᱟᱛᱷᱟ ᱞᱟᱹᱭ ᱵᱷᱤᱲᱟᱹᱣᱟᱭ ᱞᱟᱹᱜᱤᱫ ᱛᱮ ᱩᱱᱤ ᱤᱪᱟᱹᱜ ᱨᱟᱡᱽ ᱦᱚᱸ ᱩᱱᱨᱮ ᱟᱫᱚᱭ ᱦᱚᱦᱚᱣᱟᱫᱮᱭᱟ᱾